ᱟᱞᱚᱢ ᱦᱩᱫᱤᱥᱟ ᱟᱢᱟᱜ ᱠᱩᱠᱢᱩ ᱵᱟᱝ ᱯᱩᱨᱟᱹᱜᱼᱟ᱾ ᱫᱤᱞᱜᱟᱹᱨᱤᱭᱟᱹ ᱦᱚᱲᱟᱜ ᱠᱩᱨᱩᱢᱩᱴᱩ ᱛᱤᱥ ᱦᱚᱸ ᱵᱟᱝ ᱵᱮᱨᱛᱷᱟᱜᱼᱟ᱾ ᱡᱟᱦᱟᱸᱭᱟᱜ ᱢᱚᱱᱮ ᱨᱮ ᱠᱩᱨᱩᱢᱩᱴᱩ ᱨᱮᱱᱟᱜ ᱢᱩᱨᱩᱠ ᱛᱟᱦᱮᱱ, ᱩᱱᱤᱭᱟᱜ ᱡᱤᱱᱫᱮᱜᱤ ᱨᱮ ᱛᱤᱥ ᱦᱚᱸ ᱧᱩᱛ ᱵᱟᱝ ᱦᱤᱡᱩᱜᱼᱟ᱾ ᱦᱮᱸ ᱜᱟᱛᱮ ᱠᱚ, ᱢᱤᱫᱴᱮᱱ ᱚᱱᱠᱟᱱ ᱵᱷᱟᱶᱟᱨ, ᱚᱠᱚᱭ ᱫᱚ ᱟᱭᱟᱜ ᱠᱟᱹᱴᱤᱡ ᱠᱟᱹᱴᱤᱡ ᱯᱷᱟᱹᱠᱲᱟᱹᱜ ᱛᱮ ᱯᱩᱨᱟᱹ ᱥᱮᱨᱢᱟ ᱪᱚᱴ ᱨᱮᱱᱟᱜ ᱥᱟᱱᱟᱢ ᱞᱟᱯᱷᱟᱝ ᱮ ᱱᱟᱯ ᱠᱮᱫ, ᱚᱠᱚᱭ ᱫᱚ ᱴᱤᱠᱴᱚᱠ ᱠᱷᱚᱱ ᱥᱴᱟᱨᱴ ᱠᱟᱛᱮ ᱥᱟᱱᱛᱷᱟᱞᱤ ᱮᱞᱵᱟᱢ ᱨᱮ ᱟᱭᱟᱜ ᱡᱟᱸᱜᱟ ᱫᱚᱦᱚᱭ ᱥᱟᱶᱛᱮ ᱯᱩᱨᱟᱹ ᱚᱰᱤᱭᱮᱱᱥ ᱟᱜ ᱚᱱᱛᱚᱨ ᱮ ᱫᱩᱞ ᱫᱩᱞᱟᱹᱣ ᱠᱮᱫ, ᱩᱱᱤ ᱫᱚ ᱦᱩᱭᱩᱜ ᱠᱟᱱᱟ ᱯᱟᱹᱨᱥᱤ ᱢᱟᱨᱟᱱᱰᱤ᱾ ᱛᱚ ᱵᱩᱥᱟᱹᱲ ᱵᱟᱦᱟ ᱡᱤᱣᱤ ᱛᱤᱧ ᱫᱚ, ᱩᱰᱟᱹᱣ ᱨᱤᱢᱤᱞ ᱢᱚᱱᱮ ᱛᱤᱧ ᱫᱚ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱟᱵᱚᱣᱟᱜ ᱱᱚᱣᱟ ᱭᱩᱴᱩᱵ ᱪᱮᱱᱮᱞ ᱥᱤᱵᱤᱞ ᱚᱠᱛᱟ ᱨᱮ᱾ ᱛᱮᱦᱮᱧᱟᱜ ᱵᱷᱤᱰᱤᱭᱳ ᱫᱚᱵᱚᱱ ᱧᱮᱞᱟ ᱯᱟᱹᱨᱥᱤ ᱢᱟᱨᱟᱱᱰᱤᱭᱟᱜ ᱵᱟᱭᱳᱜᱨᱟᱯᱷᱤ, ᱩᱱᱤᱭᱟᱜ ᱡᱚᱱᱚᱢ, ᱩᱱᱤᱭᱟᱜ ᱡᱚᱱᱚᱢ ᱟᱹᱛᱩ, ᱩᱱᱤᱭᱟᱜ ᱥᱤᱠᱪᱷᱟ, ᱩᱱᱤᱭᱟᱜ ᱤᱱᱠᱟᱢ, ᱟᱨ ᱥᱟᱶᱛᱮ ᱩᱱᱤᱭᱟᱜ ᱟᱹᱰᱤ ᱟᱭᱢᱟ ᱩᱠᱩ ᱫᱟᱱᱟᱝ ᱠᱟᱛᱷᱟᱧ ᱞᱟᱹᱭ ᱟᱵᱚᱱᱟ ᱱᱤᱭᱟᱹ ᱵᱷᱤᱰᱤᱭᱳ ᱨᱮ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱟᱵᱚ ᱥᱟᱱᱟᱢ ᱦᱚᱲ ᱦᱤᱨᱳᱭᱤᱱ ᱯᱟᱹᱨᱥᱤ ᱢᱟᱨᱟᱱᱰᱤ ᱫᱚᱵᱚᱱ ᱧᱮᱞ ᱩᱨᱩᱢ ᱠᱟᱫᱮ ᱜᱮᱭᱟ᱾ ᱱᱩᱭ ᱠᱟᱱᱟᱭ ᱯᱟᱹᱨᱥᱤ ᱢᱟᱨᱟᱱᱰᱤ᱾ ᱱᱩᱭᱟᱜ ᱴᱮᱨᱟᱝ ᱠᱚᱭᱚᱜ, ᱢᱩᱞᱩᱡ ᱞᱟᱸᱫᱟ ᱟᱨ ᱪᱷᱮᱢᱮᱞ ᱛᱟᱲᱟᱢ ᱛᱮᱫᱚ ᱥᱟᱱᱟᱢ ᱦᱚᱲ ᱵᱚᱱ ᱩᱯᱨᱩᱢ ᱜᱮᱭᱟ, ᱢᱮᱱᱠᱷᱟᱱ ᱟᱹᱰᱤ ᱟᱭᱢᱟ ᱦᱚᱲ ᱫᱚ ᱱᱩᱭ ᱵᱟᱨᱮ ᱨᱮ ᱟᱹᱰᱤ ᱟᱭᱢᱟ ᱡᱤᱱᱤᱥ ᱵᱟᱵᱚᱱ ᱵᱟᱲᱟᱭᱟ᱾ ᱛᱚᱵᱮ ᱜᱟᱛᱮ ᱠᱚ, ᱵᱟᱰᱟᱭ ᱡᱚᱝ ᱞᱟᱹᱜᱤᱫ ᱤᱧ ᱞᱟᱹᱭ ᱟᱯᱮᱭᱟ, ᱯᱟᱹᱨᱥᱤ ᱢᱟᱨᱟᱱᱰᱤᱭᱟᱜ ᱡᱟᱱᱟᱢ ᱫᱚ 8 ᱡᱩᱞᱟᱭ 1999 ᱤᱥᱣᱤ ᱨᱮ ᱣᱮᱥᱴ ᱵᱟᱝᱜᱟᱞ ᱨᱮᱱᱟᱜ ᱡᱷᱟᱲᱜᱨᱟᱢ ᱨᱮᱱᱟᱜ ᱜᱳᱯᱤ ᱵᱚᱞᱞᱚᱵᱷᱯᱩᱨ ᱨᱮᱱᱟᱜ ᱵᱟᱹᱞᱤᱰᱤ ᱟᱛᱳ ᱨᱮ ᱦᱩᱭ ᱞᱮᱱᱟ᱾ ᱢᱮᱱᱠᱷᱟᱱ ᱜᱟᱛᱮ ᱠᱚ, ᱱᱩᱭ ᱫᱚ ᱱᱤᱛᱚᱜ ᱡᱷᱟᱲᱜᱨᱟᱢ ᱨᱮᱜᱮ ᱛᱟᱦᱮᱱ ᱠᱟᱱᱟ᱾ ᱜᱟᱛᱮ ᱠᱚ, ᱟᱵᱚ ᱥᱟᱱᱟᱢ ᱦᱚᱲ ᱱᱤᱭᱟᱹ ᱥᱮᱨᱮᱧ ᱵᱚᱱ ᱟᱸᱡᱚᱢ ᱟᱠᱟᱫ ᱜᱮᱭᱟ᱾ ᱱᱤᱭᱟᱹ ᱠᱟᱱ ᱜᱮᱭᱟ ᱯᱟᱹᱨᱥᱤ ᱢᱟᱨᱟᱱᱰᱤᱭᱟᱜ ᱥᱟᱱᱟᱢ ᱠᱷᱚᱱ ᱴᱚᱯ ᱩᱛᱟᱹᱨᱟᱜ ᱮᱞᱵᱟᱢ᱾ ᱜᱟᱛᱮ ᱠᱚ, ᱱᱤᱭᱟᱹ ᱥᱮᱨᱮᱧ ᱫᱚ ᱯᱟᱵᱽᱞᱤᱠ ᱤᱱᱟᱹᱜ ᱡᱟᱹᱥᱛᱤ ᱠᱚ ᱠᱩᱥᱤᱭᱟᱫᱟ, ᱱᱤᱭᱟᱹ ᱥᱮᱨᱮᱧ ᱛᱮᱜᱮ ᱯᱟᱹᱨᱥᱤ ᱢᱟᱨᱟᱱᱰᱤ ᱫᱚ ᱥᱟᱱᱟᱢ ᱦᱚᱲ ᱠᱚ ᱧᱮᱞ ᱩᱨᱩᱢ ᱠᱮᱫᱮᱭᱟ᱾ ᱱᱤᱭᱟᱹ ᱥᱮᱨᱮᱧ ᱫᱚ ᱤᱱᱟᱹᱜ ᱠᱟᱡᱟᱠ ᱯᱨᱚᱥᱤᱫᱷ ᱮᱱᱟ, ᱱᱤᱭᱟᱹ ᱨᱮᱱᱟᱜ ᱵᱷᱤᱭᱩᱡᱽ ᱢᱤᱞᱤᱭᱚᱱ ᱨᱮ ᱢᱮᱱᱟᱜᱼᱟ᱾ ᱟᱨ ᱱᱤᱭᱟᱹ ᱥᱮᱨᱮᱧ ᱠᱷᱟᱹᱛᱤᱨ ᱛᱮᱜᱮ ᱯᱟᱹᱨᱥᱤ ᱢᱟᱨᱟᱱᱰᱤ ᱨᱮᱱ ᱯᱷᱮᱱ ᱯᱷᱚᱞᱳᱭᱤᱝ ᱦᱚᱸᱠᱚ ᱰᱷᱮᱨ ᱮᱱᱟ ᱟᱨ ᱟᱹᱰᱤ ᱡᱟᱹᱥᱛᱤ ᱯᱮᱦᱪᱟᱱ ᱮ ᱧᱟᱢ ᱠᱮᱫᱟ᱾ ᱜᱟᱛᱮ ᱠᱚ, ᱯᱟᱹᱨᱥᱤ ᱢᱟᱨᱟᱱᱰᱤᱭᱟᱜ ᱤᱱᱥᱴᱟᱜᱨᱟᱢ ᱵᱚᱱ ᱧᱮᱞ ᱞᱮᱛᱟᱭ ᱠᱷᱟᱱ, ᱱᱩᱭᱟᱜ ᱤᱱᱥᱴᱟᱜᱨᱟᱢ ᱨᱮᱫᱚ 286 ᱯᱳᱥᱴ ᱢᱮᱱᱟᱜᱼᱟ᱾ ᱱᱩᱭ ᱨᱮᱱ ᱯᱷᱚᱞᱳᱣᱟᱨ ᱫᱚ ᱢᱮᱱᱟᱜ ᱠᱚᱣᱟ 162K ᱟᱨ ᱱᱩᱭ ᱫᱚ ᱟᱡ ᱮ ᱯᱷᱚᱞᱳ ᱟᱠᱟᱫ ᱠᱚᱣᱟ 64 ᱦᱚᱲ᱾ ᱜᱟᱛᱮ ᱠᱚ, ᱯᱟᱹᱨᱥᱤ ᱢᱟᱨᱟᱱᱰᱤ ᱫᱚ ᱟᱭᱟᱜ ᱤᱱᱥᱴᱟᱜᱨᱟᱢ ᱨᱮ ᱫᱤᱱ ᱜᱮ ᱥᱴᱳᱨᱤᱡᱽ, ᱨᱤᱞᱥ ᱟᱨ ᱯᱳᱥᱴ ᱰᱟᱞᱟᱣ ᱠᱟᱛᱮ ᱦᱟᱢᱮᱥᱟ ᱟᱡ ᱨᱮᱱ ᱯᱷᱮᱱ ᱥᱟᱞᱟᱜ ᱡᱩᱲᱟᱣ ᱦᱚᱸᱭ ᱛᱟᱦᱮᱱ ᱠᱟᱱᱟ᱾ ᱡᱩᱫᱤ ᱱᱩᱭ ᱵᱟᱯᱮ ᱯᱷᱚᱞᱳ ᱠᱟᱫᱮ ᱠᱷᱟᱡ ᱤᱱᱥᱴᱟᱜᱨᱟᱢ ᱨᱮ ᱪᱟᱞᱟᱣ ᱠᱟᱛᱮ ᱯᱮ ᱯᱷᱚᱞᱳ ᱫᱟᱲᱮᱣᱟᱭᱟ᱾ ᱱᱩᱭᱟᱜ ᱤᱱᱥᱴᱟᱜᱨᱟᱢ ᱨᱮᱱᱟᱜ ᱟᱭᱰᱤ ᱞᱤᱝᱠ ᱰᱤᱥᱠᱨᱤᱯᱥᱚᱱ ᱨᱮ ᱢᱮᱱᱟᱜᱼᱟ᱾ ᱜᱟᱛᱮ ᱠᱚ, ᱯᱟᱹᱨᱥᱤ ᱢᱟᱨᱟᱱᱰᱤᱭᱟᱜ ᱫᱚ ᱢᱤᱫᱴᱮᱱ ᱤᱭᱩᱴᱩᱵᱽ ᱪᱮᱱᱮᱞ ᱦᱚᱸ ᱢᱮᱱᱟᱜ ᱛᱟᱭᱟ᱾ ᱟᱨ ᱱᱚᱣᱟ ᱪᱮᱱᱮᱞ ᱫᱚ ᱩᱱᱤ ᱫᱚ 15 ᱡᱟᱱᱩᱣᱟᱨᱤ 2023 ᱨᱮ ᱳᱯᱮᱱ ᱞᱮᱫᱟ᱾ ᱟᱨ ᱱᱚᱣᱟ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱ ᱛᱟᱭᱟ ᱯᱟᱹᱨᱥᱤ ᱢᱟᱨᱟᱱᱰᱤ ᱚᱯᱷᱤᱥᱤᱭᱟᱞ᱾ ᱱᱤᱭᱟᱹ ᱪᱮᱱᱮᱞ ᱫᱚ ᱢᱟᱛᱨᱚ ᱪᱷᱮᱴᱤ ᱵᱷᱤᱰᱤᱭᱳ ᱢᱮᱱᱟᱜᱼᱟ᱾ ᱱᱩᱭ ᱨᱮᱱ ᱥᱟᱵᱥᱠᱨᱟᱭᱵᱟᱨ ᱫᱚ ᱢᱮᱱᱟᱜ ᱠᱚᱣᱟ 5.6K᱾ ᱱᱤᱭᱟᱹ ᱪᱮᱱᱮᱞ ᱨᱮ ᱦᱟᱢᱮᱥᱟ ᱥᱟᱱᱛᱷᱟᱞᱤ ᱵᱷᱤᱰᱤᱭᱳ ᱵᱚᱱ ᱧᱮᱞ ᱫᱟᱲᱮᱭᱟᱜᱼᱟ᱾ ᱜᱟᱛᱮ ᱠᱚ, ᱱᱩᱭ ᱫᱚ ᱢᱤᱫᱴᱮᱱ ᱚᱞᱚᱜ ᱯᱟᱲᱦᱟᱜ ᱠᱩᱲᱤ ᱠᱟᱱᱟᱭ ᱟᱨ ᱱᱩᱭ ᱫᱚ ᱤᱱᱴᱟᱨ ᱮ ᱯᱟᱥ ᱠᱟᱫᱟ᱾ ᱱᱩᱭᱟᱜ ᱮᱡᱩᱠᱮᱥᱚᱱ ᱵᱚᱱ ᱧᱮᱞ ᱞᱮᱠᱷᱟᱱ ᱱᱤᱛ ᱫᱚ ᱱᱩᱭ ᱫᱚ ᱠᱚᱞᱮᱡᱽ ᱨᱮᱱᱟᱜ ᱯᱟᱲᱦᱟᱭ ᱡᱟᱹᱨᱤ ᱜᱮᱛᱟᱭᱟ᱾ ᱯᱟᱹᱨᱥᱤ ᱢᱟᱨᱟᱱᱰᱤ ᱫᱚ ᱢᱤᱫᱴᱮᱱ ᱮᱞᱵᱟᱢ ᱵᱮᱱᱟᱣ ᱨᱮ 5 ᱠᱷᱚᱱ 6 ᱦᱟᱡᱟᱨ ᱴᱟᱠᱟ ᱯᱚᱭᱥᱟᱭ ᱦᱟᱛᱟᱣ ᱮᱫᱟ᱾ ᱟᱨ ᱜᱟᱛᱮ ᱠᱚ, ᱢᱤᱫᱴᱮᱱ ᱤᱱᱴᱟᱨᱮᱥᱴᱤᱝ ᱠᱟᱛᱷᱟ ᱯᱟᱹᱨᱥᱤ ᱢᱟᱨᱟᱱᱰᱤ ᱵᱟᱨᱮ ᱨᱮ ᱱᱚᱣᱟ ᱠᱟᱱᱟ, ᱯᱟᱥᱮᱡ ᱟᱹᱰᱤ ᱟᱭᱢᱟ ᱦᱚᱲ ᱫᱷᱮᱭᱟᱱ ᱛᱮ ᱵᱟᱵᱚᱱ ᱧᱮᱞ ᱠᱟᱫᱮᱭᱟ᱾ ᱡᱩᱫᱤ ᱩᱱᱤᱭᱟᱜ ᱵᱷᱤᱰᱤᱭᱳ ᱨᱮᱵᱚᱱ ᱧᱮᱞ ᱠᱟᱜ ᱠᱷᱟᱱ, ᱡᱩᱫᱤ ᱩᱱᱤ ᱫᱷᱮᱭᱟᱱ ᱛᱮᱵᱚᱱ ᱧᱮᱞ ᱠᱟᱫᱮ ᱠᱷᱟᱱ, ᱩᱱᱤᱭᱟᱜ ᱡᱚᱡᱚᱢ ᱛᱤ ᱨᱮᱱᱟᱜ ᱵᱩᱰᱷᱟᱹ ᱠᱟᱹᱴᱩᱵ ᱫᱚ ᱪᱟᱝᱲᱮ ᱜᱮᱛᱟᱭᱟ᱾ ᱟᱨ ᱡᱩᱫᱤ ᱵᱟᱯᱮ ᱧᱮᱞ ᱠᱟᱜ ᱠᱷᱟᱱ, ᱱᱚᱜᱼᱚ ᱱᱤᱭᱟᱹ ᱵᱷᱤᱰᱤᱭᱳ ᱧᱮᱞ ᱛᱟᱵᱚᱱ ᱯᱮ᱾ बड़ा हरामी हो बेटा। ᱜᱟᱛᱮ ᱠᱚ, ᱯᱟᱹᱨᱥᱤ ᱢᱟᱨᱟᱱᱰᱤ ᱫᱚ ᱢᱤᱫᱴᱮᱱ ᱴᱨᱮᱱᱰᱤᱝ ᱦᱤᱨᱳᱭᱤᱱ ᱠᱟᱱᱟᱭ, ᱪᱮᱫᱟᱜ ᱡᱮ ᱩᱱᱤ ᱫᱚ ᱜᱟᱛᱮ ᱠᱚ ᱟᱹᱰᱤ ᱠᱚᱢ ᱥᱚᱢᱚᱭ ᱨᱮ ᱟᱹᱰᱤ ᱡᱟᱹᱥᱛᱤ ᱯᱮᱦᱪᱟᱱ ᱮ ᱵᱮᱱᱟᱣ ᱠᱟᱫᱟ᱾ ᱩᱱᱤ ᱫᱚ ᱚᱰᱤᱭᱮᱱᱥ ᱟᱜ ᱥᱟᱯᱳᱨᱴ ᱟᱹᱰᱤ ᱡᱟᱹᱥᱛᱤ ᱧᱟᱢ ᱠᱮᱫ ᱛᱮ ᱩᱸᱪᱟᱭ ᱦᱟᱥᱤᱞ ᱞᱟᱹᱜᱤᱫ ᱥᱚᱢᱚᱭ ᱡᱟᱹᱥᱛᱤ ᱵᱟᱝ ᱞᱟᱜᱟᱣ ᱟᱫᱮᱭᱟ᱾ ᱛᱚᱵᱮ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫᱟ ᱯᱟᱹᱨᱥᱤ ᱢᱟᱨᱟᱱᱰᱤᱭᱟᱜ ᱱᱤᱭᱟᱹ ᱵᱟᱭᱳᱜᱨᱟᱯᱷᱤ ᱵᱷᱤᱰᱤᱭᱳ? ᱠᱚᱢᱮᱱᱴ ᱠᱟᱛᱮ ᱞᱟᱹᱭᱟᱹᱧ ᱯᱮ᱾ ᱡᱩᱫᱤ ᱱᱚᱣᱟ ᱥᱤᱵᱤᱞ ᱚᱠᱛᱟ ᱤᱭᱩᱴᱩᱵᱽ ᱪᱮᱱᱮᱞ ᱨᱮ ᱱᱟᱣᱟ ᱜᱮᱯᱮ ᱦᱮᱡ ᱟᱠᱟᱱ ᱠᱷᱟᱱ, ᱥᱟᱵᱥᱠᱨᱟᱭᱤᱵ ᱛᱟᱵᱚᱱ ᱯᱮ ᱱᱚᱣᱟ ᱤᱭᱩᱴᱩᱵᱽ ᱪᱮᱱᱮᱞ ᱥᱤᱵᱤᱞ ᱚᱠᱛᱟ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱵᱚᱱ ᱧᱮᱞ ᱫᱟᱲᱮᱭᱟᱜ᱾ ᱡᱩᱫᱤ ᱤᱧ ᱵᱟᱨᱮ ᱨᱮ ᱡᱟᱹᱥᱛᱤ ᱵᱟᱰᱟᱭ ᱡᱚᱝ ᱥᱟᱱᱟᱭᱮᱫ ᱯᱮ ᱠᱷᱟᱱ, ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱟᱜᱽᱞᱟ ᱵᱷᱤᱰᱤᱭᱳ ᱦᱤᱡᱩᱜ ᱦᱟᱹᱵᱤᱡ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾